ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱛᱤᱦᱤᱧ ᱦᱳᱲᱳ ᱜᱮᱫ ᱤᱧ ᱪᱟᱞᱟᱜ ᱠᱟᱱᱟ ᱟᱨ ᱦᱳᱲᱳᱧ ᱜᱮᱫ ᱟᱹᱜᱩᱭᱟ ᱟᱨ ᱱᱩᱠᱤᱱ ᱠᱟᱰᱟ ᱚᱱᱟ ᱦᱳᱲᱳ ᱫᱚᱧ ᱮᱢᱟ ᱠᱤᱱᱟ᱾ ᱟᱫᱚ ᱚᱱᱟᱜᱮ ᱤᱧ ᱦᱚᱸᱜᱼᱚᱭ ᱫᱟᱛᱨᱚᱢ ᱯᱮ ᱧᱮᱞ ᱫᱟᱲᱮᱭᱟᱜ ᱠᱟᱱᱟ, ᱱᱚᱣᱟ ᱛᱮᱧ ᱜᱮᱫᱟ ᱟᱨ ᱦᱚᱸᱜᱼᱚᱭ ᱱᱚᱣᱟ ᱛᱮᱧ ᱵᱷᱚᱨᱟᱣ ᱟᱹᱜᱩᱭᱟ᱾ ᱟᱨ ᱱᱤᱛᱚᱜ ᱤᱧ ᱢᱚᱸᱰᱷᱟᱜ ᱠᱟᱱᱟ᱾ ᱦᱚᱸᱜᱼᱚᱭ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟ ᱛᱮ ᱦᱚᱨ ᱢᱮᱱᱟᱜᱼᱟ, ᱱᱚᱝᱠᱟ ᱛᱮᱧ ᱪᱟᱞᱟᱜ ᱠᱟᱱᱟ᱾ ᱟᱨ ᱟᱹᱰᱤ ᱥᱩᱨ ᱨᱮᱜᱮ ᱢᱮᱱᱟᱜᱼᱟ, ᱡᱟᱹᱥᱛᱤ ᱥᱟᱺᱜᱤᱧ ᱪᱟᱞᱟᱜ ᱵᱟᱝ ᱦᱩᱭᱩᱜ ᱛᱤᱧᱟᱹ᱾ ᱦᱚᱸᱜᱼᱚᱭ ᱠᱩᱞᱦᱤ ᱯᱮ ᱧᱮᱞ ᱫᱟᱲᱮᱭᱟᱜ ᱠᱟᱱᱟ, ᱛᱤᱱᱟᱹᱜ ᱵᱟᱹᱲᱤᱡ ᱠᱩᱞᱦᱤ᱾ ᱚᱱᱟ ᱠᱩᱞᱦᱤ ᱵᱮᱱᱟᱣ ᱠᱟᱛᱮᱫ ᱚᱠᱟ ᱨᱳᱰ ᱠᱚ ᱵᱮᱱᱟᱣ ᱞᱮᱫᱟ, 20 ᱵᱚᱪᱷᱚᱨ ᱞᱟᱦᱟ ᱨᱮᱠᱚ ᱵᱮᱱᱟᱣ ᱞᱮᱫᱟ, ᱟᱨ ᱦᱚᱸᱜᱼᱚᱭ ᱱᱤᱛᱚᱜ ᱦᱚᱸ ᱵᱟᱠᱚ ᱵᱮᱱᱟᱣ ᱠᱟᱫᱟ, ᱟᱹᱰᱤ ᱵᱟᱹᱲᱤᱡ ᱜᱮᱭᱟ᱾ ᱟᱫᱚ ᱴᱷᱤᱠ ᱜᱮᱭᱟ, ᱦᱚᱸᱜᱼᱚᱭ ᱤᱧ ᱛᱤᱭᱟᱹᱜ ᱴᱷᱤᱠ ᱠᱟᱫᱟ᱾ ᱦᱚᱸᱜᱼᱚᱭ ᱱᱚᱝᱠᱟ ᱠᱩᱞᱦᱤ, ᱠᱩᱞᱦᱤ ᱪᱮᱫ ᱞᱮᱠᱟ ᱵᱟᱹᱲᱤᱡ, ᱜᱷᱟᱰᱞᱟᱜ᱾ ᱦᱚᱸᱜᱼᱚᱭ ᱱᱚᱸᱰᱮᱧ ᱛᱤᱭᱟᱹᱜ ᱴᱷᱤᱠ ᱠᱟᱫᱟ᱾ ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱱᱚᱝᱠᱟ ᱛᱮᱫᱚ ᱜᱚᱴᱟᱧ ᱜᱮᱫ ᱪᱟᱵᱟᱣ ᱠᱟᱫᱟ᱾ ᱦᱚᱸᱜᱼᱚᱭ ᱱᱚᱛᱮᱧ ᱜᱮᱫᱟ᱾ ᱦᱚᱸᱜᱼᱚ ᱱᱚᱝᱠᱟ ᱦᱩᱲᱩ ᱦᱩᱭ ᱠᱟᱱᱟ᱾ ᱦᱚᱸᱜᱼᱚᱭ, ᱦᱚᱸᱜᱼᱚᱭ ᱪᱮᱫ ᱜᱮ ᱵᱟᱝ ᱜᱮᱞᱮ ᱞᱮᱱᱟ ᱦᱩᱲᱩ᱾ ᱦᱚᱸᱜᱼᱚ ᱱᱚᱛᱮᱱᱟᱜ ᱤᱧ ᱜᱮᱫᱟ᱾ ᱦᱩᱭᱩᱜ ᱠᱟᱱᱟ ᱪᱮᱫ ᱞᱮᱠᱟ? ᱦᱚᱸᱜᱼᱚᱭ ᱱᱤᱛᱚᱜ ᱱᱤᱛᱚᱜ ᱫᱚ ᱚᱲᱟᱜ ᱤᱧ ᱛᱤᱭᱟᱹᱜ ᱫᱟ᱾ ᱟᱨᱮ ᱵᱟᱯ ᱨᱮ, ᱦᱟᱸᱰᱮ ᱨᱮᱧ ᱰᱷᱟᱠᱮᱫ ᱮᱱᱟ᱾ ᱛᱤᱭᱟᱹᱜ ᱠᱮᱫᱟᱹᱧ, ᱱᱚᱜᱼᱚᱭ ᱪᱮᱫ ᱟᱸᱠ ᱵᱟᱠᱟᱜ ᱠᱟᱱᱟ ᱠᱟᱰᱟ᱾ ᱟᱨᱮ ᱵᱟᱯ ᱨᱮ, ᱟᱨᱮ ᱵᱟᱯ ᱨᱮ, ᱟᱨᱮ ᱵᱟᱯ ᱨᱮ᱾ ᱩᱱᱟᱹᱜ ᱟᱸᱠ ᱵᱟᱠᱟ ᱞᱮᱱᱠᱷᱟᱱ ᱵᱟᱝ ᱦᱩᱭᱩᱜᱼᱟ᱾ ᱟᱨᱮ ᱵᱟᱯ ᱨᱮ᱾ ᱱᱚᱛᱮ ᱱᱚᱰᱮ ᱠᱤᱱ ᱡᱚᱢ ᱮᱫᱟ ᱱᱤᱛᱚᱜ᱾ ᱟᱸᱠ ᱵᱟᱠ᱾ ᱨᱮᱸᱜᱮᱡ ᱠᱟᱜ ᱠᱤᱱᱟ᱾ ᱢᱟ ᱡᱚᱢ ᱵᱮᱱ᱾ ᱱᱤᱭᱟᱹ ᱵᱮᱱ ᱡᱚᱢ ᱪᱟᱵᱟ ᱞᱮᱠᱷᱟᱱ ᱟᱨᱦᱚᱸᱧ ᱟᱹᱜᱩᱭᱟ᱾ ᱟᱫᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱮᱫᱟ᱾ ᱢᱟ ᱥᱟᱱᱟᱢ ᱠᱚ ᱡᱚᱦᱟᱨ᱾